Hello friends, welcome back to my channel. ᱤᱧᱟᱹᱜ ᱥᱟᱱᱛᱟᱲᱤ ᱵᱞᱚᱜ ᱥᱟᱹᱨᱤᱠᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱱᱟᱭᱠᱟ ᱠᱷᱚᱱᱤᱧ ᱥᱚᱯᱤᱝ ᱠᱟᱫ ᱛᱟᱭ ᱟᱯᱮ ᱥᱟᱢᱟᱝ ᱨᱤᱧ ᱥᱮᱭᱟᱨᱮᱜᱼᱟ᱾ ᱟᱨ ᱟᱹᱰᱤ ᱠᱤᱪᱷᱩ ᱜᱤᱧ ᱦᱟᱛᱟᱣ ᱠᱟᱜᱼᱟ, ᱛᱟᱭ ᱢᱚᱱᱮ ᱠᱤᱫᱟᱹᱧ ᱪᱚᱞᱚ ᱛᱮᱦᱮᱧ ᱟᱯᱮ ᱥᱟᱶ ᱤᱧ ᱥᱮᱭᱟᱨ ᱞᱮᱜᱮ᱾ ᱟᱨ ᱱᱚᱜᱼᱚᱭ ᱛᱟᱨᱟᱝ ᱵᱟᱨᱭᱟ ᱵᱚᱠᱥ, ᱟᱨ ᱪᱚᱞᱚ ᱪᱮᱫ ᱠᱚᱧ ᱦᱟᱛᱟᱣ ᱠᱟᱜᱼᱟ ᱪᱮᱫ ᱠᱚ ᱵᱟᱝᱟ, ᱛᱚ ᱡᱷᱚᱛᱚ ᱠᱤᱪᱷᱩᱧ ᱵᱟᱲᱟᱭ ᱦᱚᱪᱚ ᱵᱚᱱᱟ᱾ ᱛᱚ ᱪᱚᱞᱚ ᱵᱚᱱ ᱧᱮᱞ ᱞᱮᱜᱮ᱾ ᱟᱨ ᱱᱟᱭᱠᱟ ᱨᱮᱫᱚ ᱱᱤᱛᱚᱜ 30% ᱚᱯᱷᱟᱨ ᱪᱟᱞᱟᱜ ᱠᱟᱱᱟ᱾ ᱟᱨ ᱡᱷᱚᱛᱚ ᱫᱤᱱ ᱫᱚ ᱵᱟᱠᱚ ᱮᱢᱚᱜ ᱜᱮᱭᱟ, ᱚᱠᱟ ᱥᱚᱢᱚᱭ ᱪᱚ 20%, ᱚᱠᱟ ᱥᱚᱢᱚᱭ ᱪᱚ 10%, ᱱᱚᱜᱼᱚ ᱱᱚᱝᱠᱟ ᱯᱮᱠᱮᱡᱤᱝ ᱠᱟᱛᱮ ᱦᱤᱡᱩᱜ ᱜᱮᱭᱟ, ᱡᱟᱛᱮ ᱵᱷᱤᱛᱤᱨ ᱨᱮᱱᱟᱜ ᱡᱟᱦᱟᱸ ᱛᱤᱱᱟᱹᱜ ᱥᱟᱢᱟᱱ ᱛᱟᱦᱮᱱᱟ ᱡᱟᱛᱮ ᱪᱟᱯ ᱵᱟᱝ ᱯᱟᱲᱟᱜ ᱞᱟᱹᱜᱤᱫ ᱛᱮ᱾ ᱛᱚ ᱪᱚᱞᱚ ᱠᱷᱩᱞᱟᱹ ᱠᱟᱛᱮ ᱵᱚᱱ ᱧᱮᱞ ᱞᱮᱜᱮ ᱪᱮᱫ ᱠᱚᱧ ᱦᱟᱛᱟᱣ ᱠᱟᱜᱼᱟ᱾ ᱟᱨ ᱯᱩᱭᱞᱩ ᱨᱮᱜᱮᱧ ᱫᱮᱠᱷᱟᱣ ᱟᱵᱚᱱᱟ, ᱱᱚᱣᱟ ᱫᱚ ᱦᱩᱭᱩᱜ ᱠᱟᱱᱟ ᱵᱞᱩ ᱦᱮᱵᱷᱮᱱ ᱨᱮᱱᱟᱜ ᱟᱭ ᱥᱮᱰᱳ᱾ ᱟᱨ ᱱᱚᱣᱟ ᱫᱚ ᱫᱚᱢᱮ ᱜᱮ ᱵᱷᱟᱜᱮᱭᱟ᱾ ᱤᱧ ᱢᱟᱲᱟᱝ ᱛᱤᱧ ᱦᱟᱛᱟᱣ ᱞᱮᱫ ᱛᱟᱦᱮᱸᱫ ᱚᱯᱷᱞᱟᱭᱤᱱ ᱛᱮ, ᱤᱧ ᱚᱱᱟ ᱯᱩᱨᱟᱹᱴᱟ ᱚᱡᱚᱜ ᱪᱟᱵᱟ ᱠᱟᱹᱫᱟᱹᱧ, ᱢᱟᱱᱮ ᱯᱩᱨᱟᱹᱴᱟᱧ ᱰᱷᱚᱰᱨᱚ ᱪᱟᱵᱟ ᱠᱟᱜᱼᱟ᱾ ᱛᱟᱭ ᱢᱚᱱᱮ ᱠᱤᱫᱟᱹᱧ ᱪᱚᱞᱚ ᱛᱮᱦᱮᱧ ᱱᱮᱠᱥᱴ ᱴᱟᱭᱤᱢ ᱱᱚᱣᱟ ᱟᱯᱮ ᱥᱟᱶ ᱦᱚᱸᱧ ᱥᱮᱭᱟᱨ ᱞᱮᱜᱮ᱾ ᱟᱨ ᱫᱚᱢᱮ ᱜᱮ ᱵᱷᱟᱜᱮᱭᱟ᱾ ᱟᱨ ᱱᱚᱣᱟ ᱫᱚ ᱜᱞᱤᱴᱟᱨ ᱢᱮᱥᱟ ᱢᱮᱱᱟᱜᱼᱟ, ᱟᱨ ᱤᱧ ᱜᱞᱤᱴᱟᱨ ᱢᱮᱥᱟ ᱫᱚᱢᱮᱧ ᱠᱩᱥᱤᱭᱟᱜ ᱜᱮᱭᱟ ᱟᱭ ᱥᱮᱰᱳ᱾ ᱛᱟᱭ ᱫᱟᱢ ᱦᱚᱸ ᱠᱚᱢ ᱜᱮᱭᱟ ᱟᱨ ᱡᱤᱱᱤᱥ ᱦᱚᱸ ᱫᱚᱢᱮ ᱵᱷᱟᱜᱮ ᱜᱮᱭᱟ᱾ ᱛᱟᱭᱤᱧ ᱢᱚᱱᱮ ᱠᱮᱫᱟᱹᱧ ᱪᱚᱞᱚ ᱛᱮᱦᱮᱧ ᱟᱯᱮ ᱥᱟᱢᱟᱝ ᱨᱤᱧ ᱥᱮᱭᱟᱨ ᱞᱮᱜᱮ᱾ ᱟᱨ ᱪᱚᱞᱚ ᱠᱟᱞᱟᱨᱤᱧ ᱫᱮᱠᱷᱟᱣ ᱟᱵᱚᱱᱟ, ᱪᱮᱫ ᱪᱚᱨᱚᱠ ᱪᱚᱨᱚᱠ ᱠᱟᱞᱟᱨ᱾ ᱟᱨ ᱱᱚᱜᱼᱚ ᱱᱚᱝᱠᱟ ᱵᱚᱠᱥ ᱢᱤᱫᱴᱟᱝ ᱪᱮᱛᱟᱱ ᱨᱮᱫᱚ ᱯᱞᱟᱥᱴᱤᱠ ᱴᱟᱭᱤᱯ ᱜᱮᱭᱟ, ᱢᱟᱱᱮ ᱫᱚᱢᱮ ᱫᱚ ᱵᱟᱝ ᱠᱮᱴᱮᱡ ᱜᱮᱭᱟ, ᱦᱟᱞᱠᱟ ᱴᱟᱭᱤᱯ ᱧᱚᱜ ᱜᱮᱭᱟ ᱚᱱᱟ ᱵᱚᱠᱥᱴᱟ᱾ ᱟᱨ ᱱᱚᱜᱼᱚᱭ ᱛᱟᱨᱟᱝ ᱠᱟᱞᱟᱨ ᱠᱚᱫᱚ ᱧᱮᱞ ᱫᱟᱲᱮᱭᱟᱜ ᱠᱟᱱ ᱜᱮᱭᱟ ᱵᱚᱱ, ᱛᱤᱱᱟᱹᱜ ᱴᱟ ᱞᱟᱭᱤᱴ ᱦᱚᱸ ᱢᱮᱱᱟᱜᱼᱟ, ᱰᱤᱯ ᱦᱚᱸ ᱢᱮᱱᱟᱜᱼᱟ, ᱢᱮᱥᱟ ᱛᱮ ᱢᱮᱱᱟᱜᱼᱟ᱾ ᱱᱚᱣᱟ ᱫᱚ ᱦᱟᱞᱠᱟ ᱠᱟᱞᱟᱨ ᱠᱟᱱᱟ᱾ ᱟᱨ ᱱᱚᱜᱼᱚᱭ ᱛᱟᱨᱟᱝ ᱢᱤᱫᱴᱟᱝ ᱰᱤᱯ ᱠᱟᱞᱟᱨ, ᱢᱟᱱᱮ ᱢᱮᱥᱟ ᱛᱮ ᱢᱮᱱᱟᱜᱼᱟ, ᱢᱟᱱᱮ ᱵᱟᱝ ᱠᱩᱥᱤ ᱠᱟᱛᱮ ᱡᱮ ᱵᱟᱝ ᱵᱷᱟᱜᱮᱭᱟ ᱚᱱᱟ ᱦᱚᱸ ᱵᱟᱵᱚᱱ ᱞᱟᱹᱭ ᱫᱟᱲᱮᱭᱟᱜᱼᱟ᱾ ᱢᱟᱱᱮ ᱫᱚᱢᱮ ᱤᱧ ᱫᱩᱧ ᱵᱷᱟᱜᱤᱧ, ᱢᱟᱱᱮ ᱤᱧ ᱴᱷᱮᱱ ᱫᱚ ᱫᱚᱢᱮ ᱵᱷᱟᱜᱮ, ᱛᱟᱭ ᱢᱚᱱᱮ ᱠᱤᱫᱟᱹᱧ ᱪᱚᱞᱚ ᱛᱮᱦᱮᱧ ᱟᱯᱮ ᱥᱟᱢᱟᱝ ᱨᱮᱦᱚᱸᱧ ᱥᱮᱭᱟᱨ ᱞᱮᱜᱮ᱾ ᱟᱨ ᱦᱟᱞᱠᱟ ᱰᱤᱯ ᱢᱮᱥᱟ ᱛᱟᱦᱮᱱ ᱠᱷᱟᱱ ᱫᱚ ᱫᱚᱢᱮ ᱜᱮ ᱵᱷᱟᱜᱮ, ᱡᱷᱚᱛᱚ ᱜᱮ ᱡᱩᱫᱤ ᱰᱤᱯ ᱛᱟᱦᱮᱱᱟ, ᱢᱟᱱᱮ ᱦᱟᱞᱠᱟ ᱠᱟᱞᱟᱨ ᱦᱚᱸ ᱵᱟᱝ ᱛᱟᱦᱮᱱᱟ, ᱛᱟᱦᱚᱞᱮ ᱫᱚ ᱢᱟᱱᱮ ᱟᱹᱰᱤ ᱵᱟᱹᱲᱤᱡ ᱵᱩᱡᱷᱟᱹᱜ ᱜᱮᱭᱟ᱾ ᱛᱚ ᱵᱟᱱᱟᱨ ᱜᱮ ᱡᱮᱦᱮᱛᱩ ᱫᱚᱨᱠᱟᱨ ᱦᱟᱞᱠᱟ ᱰᱤᱯ, ᱛᱚ ᱚᱱᱟ ᱠᱷᱟᱹᱛᱤᱨ ᱛᱮ ᱱᱚᱜᱼᱚᱭ ᱛᱟᱨᱟᱝ ᱡᱷᱚᱛᱚ ᱠᱟᱞᱟᱨ ᱧᱮᱞ ᱫᱟᱲᱮᱭᱟᱜ ᱠᱟᱱ ᱜᱮᱭᱟ ᱵᱚᱱ ᱛᱤᱱᱟᱹᱜ ᱪᱚᱨᱚᱠ ᱧᱮᱞᱚᱜ ᱠᱟᱱᱟ᱾ ᱤᱧ ᱴᱷᱮᱱ ᱢᱟ ᱯᱷᱮᱵᱟᱨᱮᱴ ᱠᱟᱱᱟ, ᱛᱟᱭ ᱢᱚᱱᱮ ᱠᱤᱫᱟᱹᱧ ᱪᱚᱞᱚ ᱛᱮᱦᱮᱧ ᱟᱯᱮ ᱥᱟᱢᱟᱝ ᱦᱚᱸᱧ ᱥᱮᱭᱟᱨ ᱞᱮᱜᱮ᱾ ᱟᱨ ᱧᱮᱞ ᱫᱟᱲᱮᱧ ᱠᱟᱱᱟ ᱫᱚᱢᱮᱧ ᱩᱫᱽᱜᱟᱹᱨᱚᱜ ᱠᱟᱱᱟ, ᱢᱟᱱᱮ ᱟᱞᱮ ᱥᱮᱱ ᱨᱮ ᱮᱛᱚ ᱜᱚᱨᱚᱢ ᱵᱩᱡᱷᱟᱹᱜ ᱠᱟᱱᱟ, ᱪᱮᱫ ᱤᱧ ᱞᱟᱹᱭᱟ᱾ ᱚᱵᱚᱥᱥᱳᱭ ᱠᱚᱢᱮᱱᱴ ᱠᱟᱛᱮ ᱵᱚᱱ ᱞᱟᱹᱭ ᱢᱟᱥᱮ ᱟᱯᱮ ᱥᱮᱱ ᱪᱮᱫᱠᱟ ᱜᱚᱨᱚᱢ ᱵᱩᱡᱷᱟᱹᱜ ᱠᱟᱱᱟ ᱥᱮ ᱵᱟᱝ᱾ ᱟᱨ ᱤᱧ ᱫᱚ ᱫᱚᱢᱮᱧ ᱩᱫᱽᱜᱟᱹᱨ ᱛᱤᱧ ᱞᱚᱦᱚᱫ ᱪᱟᱵᱟᱜ ᱠᱟᱱᱟ᱾ ᱟᱨ ᱪᱚᱞᱚ ᱱᱮᱠᱥᱴ ᱤᱧ ᱫᱮᱠᱷᱟᱣ ᱟᱵᱚᱱ ᱞᱮᱜᱮ᱾ ᱛᱚ ᱱᱮᱠᱥᱴ ᱫᱚᱧ ᱦᱟᱛᱟᱣ ᱟᱠᱟᱫᱼᱟ ᱱᱚᱜᱼᱚᱭ ᱛᱟᱨᱟ ᱢᱮᱠᱟᱯ ᱯᱷᱤᱠᱥᱟᱨ᱾ ᱟᱨ ᱱᱚᱣᱟ ᱨᱮᱱᱟᱜ ᱠᱟᱹᱣᱰᱤ ᱫᱚ ᱦᱩᱭᱩᱜ ᱠᱟᱱᱟ ᱢᱟᱱᱮ 250 ᱴᱟᱠᱟ᱾ ᱟᱨ ᱢᱟᱲᱟᱝ ᱯᱩᱭᱞᱩ ᱨᱮᱜᱤᱧ ᱞᱟᱹᱭ ᱟᱵᱚᱱ ᱠᱟᱱᱟ ᱡᱮ ᱤᱧ 30% ᱚᱯᱷ ᱤᱧ ᱧᱟᱢ ᱠᱟᱜᱼᱟ, ᱢᱟᱱᱮ ᱱᱟᱭᱠᱟ ᱠᱷᱚᱱ ᱚᱯᱷᱟᱨᱤᱧ ᱧᱟᱢ ᱠᱟᱜᱼᱟ᱾ ᱟᱨ ᱱᱟᱭᱠᱟ ᱨᱮᱫᱚ ᱯᱨᱚᱛᱤᱫᱤᱱ ᱪᱮᱠ ᱦᱩᱭᱩᱜ ᱜᱮᱭᱟ ᱡᱮ ᱛᱤᱱᱟᱹᱜ ᱯᱟᱨᱥᱮᱱᱴ ᱚᱯᱷᱟᱨ ᱠᱚ ᱮᱢᱚᱜ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱥᱩᱭᱤᱴ ᱵᱤᱭᱩᱴᱤ ᱨᱮᱱᱟᱜ ᱠᱟᱱᱟ ᱠᱚᱱᱥᱤᱞᱟᱨ᱾ ᱟᱹᱰᱤ ᱞᱟᱭᱤᱴ ᱠᱟᱞᱟᱨ ᱠᱟᱱᱟ, ᱢᱟᱱᱮ ᱦᱚᱲᱢᱚ ᱠᱷᱚᱱ ᱠᱟᱹᱡ ᱡᱟᱹᱥᱛᱤ ᱞᱟᱭᱤᱴ ᱜᱮᱭᱟ᱾ ᱟᱨ ᱤᱧ ᱞᱟᱭᱤᱴ ᱠᱟᱞᱟᱨ ᱜᱤᱧ ᱯᱟᱱᱛᱮᱭᱮᱫ ᱛᱟᱦᱮᱸᱫ, ᱛᱟᱭ ᱱᱚᱣᱟ ᱫᱚᱧ ᱦᱟᱛᱟᱣ ᱠᱮᱜᱼᱟ᱾ ᱱᱚᱜᱼᱚᱭ ᱛᱚᱨᱟᱝ ᱴᱮᱠᱥᱪᱟᱨ ᱧᱮᱞ ᱛᱟᱵᱚᱱ ᱯᱮ, ᱧᱮᱞ ᱫᱟᱲᱮᱭᱟᱜ ᱠᱟᱱ ᱜᱮᱭᱟ ᱵᱚ ᱤᱧᱟᱹᱜ ᱛᱤ ᱨᱮᱱᱟᱜ ᱠᱟᱞᱟᱨ ᱠᱷᱚᱱ ᱦᱟᱞᱠᱟ ᱞᱟᱭᱤᱴ ᱜᱮᱭᱟ᱾ ᱟᱨ ᱱᱚᱣᱟ ᱫᱚ ᱦᱩᱭᱩᱜ ᱠᱟᱱᱟ ᱢᱮᱠᱟᱯ ᱵᱨᱟᱥ ᱢᱤᱫᱴᱟᱝ ᱤᱧ ᱦᱟᱛᱟᱣ ᱛᱚᱨᱟ ᱟᱠᱟᱫᱼᱟ, ᱱᱚᱣᱟᱧ ᱦᱟᱛᱟᱣ ᱟᱠᱟᱫ ᱟᱹᱧ᱾ ᱟᱨ ᱱᱚᱣᱟ ᱫᱚ ᱦᱩᱭᱩᱜ ᱠᱟᱱᱟ ᱮᱯᱮᱞ ᱨᱮᱱᱟᱜ ᱥᱮᱢᱯᱩ W2᱾ ᱟᱨ ᱱᱚᱣᱟ ᱥᱮᱢᱯᱩ ᱫᱚᱢᱮ ᱵᱷᱟᱜᱮᱭᱟ, ᱫᱚᱢᱮ ᱵᱷᱟᱜᱮᱭᱟ, ᱩᱵ ᱠᱚᱦᱚᱸ ᱵᱟᱝ ᱧᱩᱨᱩᱜ ᱜᱮᱭᱟ᱾ ᱟᱨ ᱢᱟᱱᱮ ᱟᱵᱚ ᱩᱵ ᱢᱚᱫᱽᱫᱷᱮ ᱨᱮ ᱪᱮᱫ ᱵᱚᱱ ᱠᱷᱚᱡᱚᱜ ᱜᱮᱭᱟ? ᱢᱟᱱᱮ ᱫᱟᱹᱨᱭᱟᱹᱜ ᱛᱟᱵᱚᱱ ᱢᱟ ᱟᱨ ᱩᱵ ᱡᱟᱛᱮ ᱟᱞᱚ ᱧᱩᱨᱩᱜ ᱛᱟᱵᱚᱱ ᱢᱟ, ᱚᱱᱟ ᱜᱮᱛᱚ ᱵᱚᱱ ᱠᱷᱚᱡᱚᱜ ᱜᱮᱭᱟ᱾ ᱛᱟᱭ ᱤᱧ ᱱᱤᱭᱟᱹᱜᱤᱧ ᱞᱟᱹᱭᱟ ᱟᱯᱮ ᱥᱟᱢᱟᱝ, ᱢᱟᱱᱮ ᱟᱯᱮ ᱴᱷᱮᱱ, ᱡᱮ ᱱᱚᱣᱟ ᱥᱮᱢᱯᱩ ᱫᱚᱢᱮ ᱵᱷᱟᱜᱮᱭᱟ, ᱡᱩᱫᱤ ᱵᱚᱱ ᱚᱡᱚᱜ ᱫᱟᱲᱮᱭᱟᱜᱼᱟ ᱫᱚᱢᱮ ᱜᱮ ᱵᱷᱟᱜᱮᱭᱟ᱾ ᱤᱧ ᱛᱚ ᱯᱨᱩᱯᱷ ᱤᱧ ᱧᱟᱢ ᱟᱠᱟᱫ, ᱛᱟᱭ ᱟᱯᱮ ᱥᱟᱢᱟᱝ ᱨᱤᱧ ᱥᱮᱭᱟᱨᱮᱜᱼᱟ᱾ ᱟᱨ ᱱᱚᱣᱟ ᱫᱚ ᱦᱩᱭᱩᱜ ᱠᱟᱱᱟ ᱤᱧᱟᱹᱜ ᱥᱮᱠᱮᱱᱰ ᱴᱟᱭᱤᱢ, ᱢᱤᱫᱴᱟᱝ ᱫᱚᱧ ᱚᱡᱚᱜ ᱪᱟᱵᱟ ᱟᱠᱟᱫᱼᱟ ᱟᱨ ᱱᱚᱣᱟ ᱚᱱᱞᱟᱭᱤᱱ ᱛᱮ ᱱᱤᱭᱟᱹ ᱫᱷᱟᱣ ᱤᱧ ᱦᱟᱛᱟᱣ ᱠᱮᱜᱼᱟ᱾ ᱛᱚ ᱱᱤᱭᱟᱹᱜᱤᱧ ᱞᱟᱹᱭᱟ, ᱫᱚᱢᱮ ᱵᱷᱟᱜᱮᱭᱟ, ᱢᱤᱫ ᱫᱷᱟᱣ ᱚᱵᱚᱥᱥᱳᱭ ᱵᱚᱱ ᱴᱨᱟᱭ ᱢᱟ᱾ ᱱᱚᱜᱼᱚᱭ ᱛᱚᱨᱟᱝ ᱞᱳᱴᱟᱥ ᱨᱮᱱᱟᱜ ᱫᱚᱢᱮ ᱜᱚᱨᱚᱢ ᱵᱩᱡᱷᱟᱹᱜ ᱠᱟᱱᱟ, ᱛᱚ ᱥᱟᱱᱥᱠᱨᱤᱱ ᱛᱚ ᱫᱚᱨᱠᱟᱨ ᱠᱟᱱ ᱜᱮᱭᱟ ᱩᱛᱩ ᱫᱟᱠᱟ ᱪᱚᱸᱫᱟ ᱠᱚᱨᱛᱮ ᱜᱮᱞᱮ᱾ ᱛᱟᱭ ᱱᱚᱣᱟ ᱞᱳᱴᱟᱥ ᱨᱮᱱᱟᱜ ᱥᱟᱱᱥᱠᱨᱤᱱ ᱤᱧ ᱦᱟᱛᱟᱣ ᱟᱠᱟᱫᱼᱟ᱾ ᱯᱨᱚᱴᱮᱠᱥᱚᱱ ᱢᱟ ᱫᱚᱨᱠᱟᱨ ᱠᱟᱱ ᱜᱮᱭᱟ, UV 30 ᱠᱟᱱᱟ᱾ ᱟᱨ ᱱᱚᱣᱟ ᱫᱚ ᱦᱩᱭᱩᱜ ᱠᱟᱱᱟ ᱢᱮᱵᱮᱞᱤᱱ ᱨᱮᱱᱟᱜ ᱞᱤᱠᱩᱭᱤᱰ ᱞᱤᱯᱥᱴᱤᱠ᱾ ᱱᱚᱣᱟ ᱨᱮᱱᱟᱜ ᱜᱚᱱᱚᱝ ᱫᱚ ᱠᱟᱹᱡ ᱵᱟᱹᱲᱛᱤ ᱧᱚᱜ ᱜᱮᱭᱟ᱾ ᱟᱨ ᱱᱚᱣᱟ ᱨᱮᱱᱟᱜ ᱠᱟᱞᱟᱨ ᱫᱚ ᱟᱹᱰᱤ ᱪᱚᱨᱚᱠ ᱜᱮ ᱠᱷᱟᱹᱛᱤᱨ ᱛᱮᱜᱮ ᱦᱟᱛᱟᱣ ᱫᱚ᱾ ᱟᱨ ᱢᱚᱴᱟᱢᱩᱴᱤ ᱵᱷᱟᱜᱮᱭᱟ, ᱫᱚᱢᱮ ᱫᱚ ᱡᱮ ᱵᱷᱟᱜᱮᱭᱟ ᱚᱱᱟ ᱫᱚ ᱵᱟᱹᱧ ᱞᱟᱹᱭᱟ, ᱢᱟᱱᱮ ᱢᱚᱴᱟᱢᱩᱴᱤ ᱵᱷᱟᱜᱮᱭᱟ᱾ ᱢᱟᱱᱮ ᱥᱩᱠᱟᱹᱴ ᱞᱮᱱᱠᱷᱟᱱ ᱥᱮ ᱵᱟᱝ ᱪᱷᱟᱰᱟᱜ ᱜᱮᱭᱟ, ᱚᱱᱟ ᱡᱤᱱᱤᱥᱴᱟ ᱠᱷᱩᱵ ᱵᱤᱨᱚᱠᱛᱚᱧ ᱵᱩᱡᱷᱟᱹᱣ ᱜᱮᱭᱟ᱾ ᱟᱨ ᱟᱫᱟᱨᱥ ᱫᱚ ᱵᱷᱟᱜᱮ ᱜᱮᱭᱟ᱾ ᱟᱨ ᱱᱚᱣᱟ ᱦᱚᱸ ᱢᱮᱵᱮᱞᱤᱱ ᱠᱟᱱᱟ, ᱵᱟᱨᱭᱟᱧ ᱦᱟᱛᱟᱣ ᱟᱠᱟᱫᱼᱟ᱾ ᱱᱚᱣᱟ ᱦᱚᱸ ᱢᱮᱵᱮᱞᱤᱱ ᱨᱮᱱᱟᱜ ᱠᱨᱤᱢᱤ ᱠᱟᱱᱟ ᱱᱚᱣᱟ ᱫᱚ, ᱦᱟᱱᱟ ᱫᱚ ᱞᱤᱠᱩᱭᱤᱰ ᱛᱟᱦᱮᱸ ᱠᱟᱱᱟ, ᱱᱚᱣᱟ ᱫᱚ ᱠᱨᱤᱢᱤ᱾ ᱟᱨ ᱱᱚᱣᱟ ᱞᱤᱠᱩᱭᱤᱰ ᱠᱷᱚᱱ ᱱᱚᱣᱟ ᱜᱮ ᱵᱷᱟᱜᱮᱭᱟ ᱫᱚᱢᱮ᱾ ᱤᱧ ᱫᱚ ᱱᱚᱣᱟ ᱠᱨᱤᱢᱤ ᱜᱤᱧ ᱠᱩᱥᱤᱭᱟᱜ ᱜᱮᱭᱟ, ᱟᱨ ᱚᱱᱟᱛᱤᱧ ᱢᱚᱱᱮ ᱠᱮᱫᱟ ᱪᱚᱞᱚ ᱛᱮᱦᱮᱧ ᱟᱯᱮ ᱥᱟᱢᱟᱝ ᱤᱧ ᱥᱮᱭᱟᱨ ᱞᱮᱜᱮ᱾ ᱟᱨ ᱱᱚᱣᱟ ᱨᱮᱱᱟᱜ ᱠᱟᱞᱟᱨ ᱫᱚ ᱫᱟᱨᱩᱱ, ᱟᱹᱰᱤ ᱫᱟᱨᱩᱱ ᱜᱮᱭᱟ᱾ ᱢᱟᱱᱮ ᱟᱯᱱᱟᱨ ᱦᱮᱸᱫᱮ ᱦᱚᱲ ᱞᱟᱹᱜᱤᱫ ᱫᱚ ᱫᱚᱢᱮ ᱵᱮᱴᱟᱨᱟ᱾ ᱢᱟᱱᱮ ᱡᱟᱦᱟᱸᱭ ᱠᱚ ᱤᱧ ᱞᱮᱠᱟ ᱠᱟᱞᱟᱨ ᱛᱟᱵᱚᱱ, ᱱᱚᱝᱠᱟᱱ ᱠᱟᱞᱟᱨ ᱡᱩᱫᱤ ᱵᱚᱱ ᱦᱟᱛᱟᱣᱟ ᱫᱚᱢᱮ ᱜᱮ ᱵᱷᱟᱜᱮᱜᱼᱟ᱾ ᱟᱨ ᱪᱚᱞᱚ ᱱᱮᱠᱥᱴ ᱤᱧ ᱫᱮᱠᱷᱟᱣ ᱟᱵᱚᱱ ᱠᱟᱱᱟ ᱪᱮᱫ ᱞᱮᱠᱟᱱᱟᱜ ᱠᱟᱞᱟᱨ ᱠᱟᱱᱟ᱾ ᱱᱚᱜᱼᱚᱭ ᱛᱚᱨᱟ ᱱᱚᱣᱟ ᱨᱮᱱᱟᱜ ᱠᱟᱞᱟᱨ ᱫᱚ, ᱱᱚᱣᱟ ᱵᱟᱨᱭᱟ ᱠᱨᱤᱢᱤᱭᱟᱜ ᱤᱧ ᱦᱟᱛᱟᱣ ᱟᱠᱟᱫᱼᱟ ᱟᱨ ᱢᱤᱫᱴᱟᱝ ᱞᱤᱠᱩᱭᱤᱰ ᱤᱧ ᱦᱟᱛᱟᱣ ᱟᱠᱟᱫᱼᱟ᱾ ᱛᱚ ᱯᱮᱭᱟ ᱞᱤᱯᱤᱥᱴᱤᱠ ᱤᱧ ᱦᱟᱛᱟᱣ ᱟᱠᱟᱫᱼᱟ᱾ ᱟᱨ ᱱᱚᱣᱟ ᱨᱮᱱᱟᱜ ᱫᱟᱢ ᱫᱚ ᱵᱮᱥᱤ ᱫᱚ ᱵᱟᱝ, ᱚᱱᱞᱟᱭᱤᱱ ᱛᱮᱫᱚ 270 ᱴᱟᱠᱟ, ᱟᱨ ᱚᱯᱷᱞᱟᱭᱤᱱ ᱛᱮ ᱡᱩᱫᱤᱢ ᱦᱟᱛᱟᱣᱟ ᱛᱟᱦᱚᱞᱮ 290, ᱢᱟᱱᱮ 300 ᱤᱱᱠᱟᱹ ᱜᱮᱠᱚ ᱦᱟᱛᱟᱣᱟ᱾ ᱪᱮᱫᱠᱟ ᱚᱯᱷᱟᱨ ᱚᱱᱟ ᱪᱮᱛᱟᱱ ᱨᱮᱜᱮ ᱱᱤᱨᱵᱷᱚᱨ ᱜᱮ, ᱮᱭ ᱟᱨᱠᱤ᱾ ᱟᱨ ᱱᱚᱣᱟ ᱫᱚ ᱦᱩᱭᱩᱜ ᱠᱟᱱᱟ ᱟᱭ ᱠᱩᱞᱟᱨ, ᱢᱮᱠᱟᱯ ᱠᱟᱛᱮ ᱡᱟᱦᱟᱸ ᱢᱟᱱᱮ ᱟᱭᱞᱮᱥ ᱞᱟᱜᱟᱣ ᱠᱟᱛᱮ ᱧᱮᱞᱟᱵᱚᱱ ᱟᱵᱚᱣᱟᱜ ᱢᱮᱫ ᱨᱮᱱᱟᱜ ᱟᱭᱞᱮᱥ ᱯᱩᱨᱟᱹ ᱥᱚᱡᱷᱮ ᱜᱮ ᱛᱟᱦᱮᱱ ᱜᱮᱭᱟ, ᱢᱟᱱᱮ ᱠᱷᱟᱲᱟ ᱴᱟᱭᱤᱯ᱾ ᱱᱚᱣᱟ ᱛᱮ ᱡᱩᱫᱤ ᱵᱚᱱ ᱱᱟᱥᱮᱱᱟᱜ ᱵᱚᱱ ᱪᱤᱯᱟᱹᱣ ᱜᱚᱫ ᱠᱟᱜᱼᱟ ᱥᱮ, ᱛᱟᱦᱚᱞᱮ ᱟᱭᱞᱮᱥ ᱵᱟᱝ ᱞᱟᱜᱟᱣ ᱠᱟᱛᱮ ᱢᱟᱥᱠᱟᱨᱟ ᱵᱚᱱ ᱡᱩᱫᱤ ᱰᱤᱯ ᱧᱚᱜ ᱢᱟᱥᱠᱟᱨᱟ ᱵᱚᱱ ᱞᱟᱜᱟᱣ ᱜᱚᱫ ᱠᱟᱜᱼᱟ, ᱟᱹᱰᱤ ᱫᱟᱨᱩᱱ ᱧᱮᱞᱚᱜᱼᱟ᱾ ᱟᱨ ᱚᱱᱟ ᱠᱷᱟᱹᱛᱤᱨ ᱛᱮᱜᱮ ᱱᱚᱣᱟ ᱫᱚ ᱦᱟᱛᱟᱣ ᱫᱚ ᱛᱤᱥ ᱦᱚᱸ ᱵᱟᱹᱧ ᱤᱭᱩᱡᱽ ᱵᱟᱲᱟ ᱟᱠᱟᱫᱼᱟ᱾ ᱯᱷᱟᱥᱴ ᱴᱟᱭᱤᱢ ᱱᱚᱣᱟ ᱤᱪᱪᱷᱟᱹ ᱦᱩᱭᱱᱟ ᱦᱟᱛᱟᱣ ᱨᱮᱱᱟᱜ, ᱛᱟᱭ ᱢᱚᱱᱮ ᱠᱤᱫᱟᱹᱧ ᱪᱚᱞᱚ ᱛᱮᱦᱮᱧ ᱱᱚᱣᱟ ᱦᱚᱸ ᱟᱯᱮ ᱥᱟᱢᱟᱝ ᱨᱤᱧ ᱥᱮᱭᱟᱨ ᱠᱟᱜ ᱞᱮᱜᱮ᱾ ᱟᱨ ᱫᱚᱢᱮ ᱜᱮ ᱵᱷᱟᱜᱮᱭᱟ, ᱱᱚᱣᱟ ᱦᱚᱸᱧ ᱧᱮᱞ ᱟᱠᱟᱫᱼᱟ ᱤᱧ ᱦᱚᱸ, ᱡᱚᱛᱚ ᱦᱚᱲ ᱜᱮᱠᱚ ᱤᱭᱩᱡᱽ ᱜᱮᱭᱟ᱾ ᱟᱨ ᱛᱟᱭ ᱢᱚᱱᱮ ᱠᱤᱫᱟᱹᱧ ᱪᱚᱞᱚ ᱛᱮᱦᱮᱧ ᱟᱯᱮ ᱥᱟᱢᱟᱝ ᱦᱚᱸᱧ ᱥᱮᱭᱟᱨ ᱠᱟᱜ ᱞᱮᱜᱮ ᱱᱚᱣᱟ ᱦᱚᱸ᱾ ᱟᱨ ᱱᱚᱣᱟ ᱫᱚ ᱡᱟᱹᱥᱛᱤ ᱫᱚ ᱫᱟᱢ ᱵᱟᱝ ᱠᱟᱱᱟ, ᱢᱟᱱᱮ 200 ᱴᱟᱠᱟ ᱫᱟᱢ ᱦᱚᱸ ᱢᱮᱱᱟᱜᱼᱟ, ᱢᱟᱱᱮ 180 ᱴᱟᱠᱟ ᱫᱟᱢᱟᱜ ᱦᱚᱸ ᱢᱮᱱᱟᱜᱼᱟ, 150 ᱴᱟᱠᱟ ᱫᱟᱢᱟᱜ ᱦᱚᱸ ᱢᱮᱱᱟᱜᱼᱟ᱾ ᱤᱧᱟᱹᱜ ᱫᱚ 150 ᱴᱟᱠᱟ ᱛᱤᱧ ᱦᱟᱛᱟᱣ ᱟᱠᱟᱫᱼᱟ᱾ ᱢᱟᱱᱮ ᱡᱤᱱᱤᱥ ᱪᱮᱛᱟᱱ ᱨᱮᱜᱮ ᱡᱚᱛᱚ ᱠᱤᱪᱷᱩ ᱱᱤᱨᱵᱷᱚᱨ ᱜᱮᱭᱟᱭ ᱡᱮ ᱚᱠᱟ ᱫᱚ ᱚᱠᱟ ᱞᱮᱠᱟ ᱫᱟᱢ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ ᱡᱮ ᱱᱩᱱᱟᱹᱜ ᱠᱤᱪᱷᱩ ᱤᱧᱟᱹᱜ ᱯᱩᱨᱟᱹᱯᱩᱨᱤ ᱡᱟᱦᱟᱸ ᱛᱤᱱᱟᱹᱜ ᱤᱧ ᱥᱚᱯᱤᱝ ᱠᱟᱜᱼᱟ ᱡᱚᱛᱚ ᱠᱤᱪᱷᱩ ᱜᱤᱧ ᱫᱮᱠᱷᱟᱣᱟᱫ ᱵᱚᱱᱟ᱾ ᱟᱨ ᱠᱩᱥᱤᱭᱟᱜ ᱠᱷᱟᱱ ᱚᱵᱚᱥᱥᱳᱭ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱡᱟᱛᱮ ᱟᱞᱚᱵᱚᱱ ᱦᱤᱲᱤᱧ ᱢᱟ᱾ ᱟᱨ ᱡᱚᱛᱚ ᱜᱮ ᱵᱷᱟᱜᱮ ᱵᱚᱱ ᱛᱟᱦᱮᱱ ᱢᱟ᱾ ᱢᱟ ᱛᱟᱦᱚᱞᱮ ᱤᱱᱠᱟᱹ ᱜᱮ, ᱡᱚᱦᱟᱨ᱾